ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ ᱛᱟᱵᱚᱱ᱾ ᱟᱨ ᱥᱮᱛᱟᱜ ᱠᱷᱚᱱ ᱛᱮᱦᱮᱧ ᱫᱚ ᱱᱟᱜ ᱵᱞᱚᱜ ᱮᱛᱚᱦᱚᱵ ᱦᱩᱭᱩᱜ ᱠᱟᱱᱟ᱾ ᱛᱚ ᱤᱧ ᱢᱟ ᱛᱟᱵᱚᱱ ᱨᱟᱭᱨᱚᱝᱯᱩᱨ ᱵᱟᱡᱟᱨ ᱥᱮᱫ ᱤᱧ ᱪᱟᱞᱟᱣ ᱞᱮᱱᱟ, ᱛᱚ ᱚᱱᱛᱮ ᱨᱮᱜᱮ ᱱᱟᱜ ᱵᱟᱥᱟ ᱦᱩᱭ ᱞᱮᱱᱟ᱾ ᱟᱨ ᱠᱷᱚᱵᱚᱨᱤᱧ ᱟᱸᱡᱚᱢ ᱠᱮᱫ ᱛᱟᱵᱚᱱ ᱦᱮᱡ ᱛᱚᱨᱟ ᱢᱟᱱᱮ ᱚᱲᱟᱜ ᱮ ᱦᱮᱡ ᱞᱮᱱᱟ ᱛᱟᱦᱮᱱ ᱦᱟᱹᱛᱤ᱾ ᱛᱚ ᱚᱠᱟ ᱠᱚ ᱥᱮᱫ ᱮ ᱦᱮᱡ ᱞᱮᱱᱟ ᱛᱟᱦᱮᱱ ᱱᱟᱥᱮᱱᱟᱜ ᱵᱚᱱ ᱧᱮᱞ ᱧᱚᱜᱟ᱾ ᱟᱨ ᱛᱤᱱᱟᱹᱜ ᱢᱟᱨᱟᱝ ᱟᱭ ᱱᱟᱜ, ᱱᱚᱜᱼᱚ ᱱᱚᱝᱠᱟᱛᱮ ᱚᱱᱟ ᱫᱟᱨᱮ ᱵᱩᱴᱟᱹ ᱫᱷᱟᱹᱵᱤᱡ ᱮ ᱦᱮᱡ ᱛᱟᱦᱮᱱ᱾ ᱟᱨ ᱱᱚᱜᱼᱚ ᱱᱚᱣᱟ ᱠᱩᱞᱦᱤ ᱠᱩᱞᱦᱤ ᱛᱮᱜᱮ ᱦᱮᱡ ᱞᱮᱱᱟ᱾ ᱟᱨ ᱱᱚᱸᱰᱮ ᱛᱟᱵᱚᱱᱮ ᱵᱚᱞᱚ ᱞᱮᱱᱟ ᱠᱚ ᱞᱟᱹᱭᱮᱜᱼᱟ᱾ ᱛᱚ ᱱᱚᱛᱮ ᱠᱩᱞᱤ ᱧᱚᱜ ᱥᱟᱹᱨᱤ ᱠᱷᱟᱹᱞᱤ ᱛᱤᱱᱟᱹᱜ ᱢᱟᱨᱟᱝ ᱟᱭ᱾ ᱱᱚᱜᱼᱚ ᱱᱚᱝᱠᱟᱛᱮ ᱛᱟᱵᱚᱱᱮ ᱵᱚᱞᱚ ᱟᱠᱟᱱᱟ᱾ ᱱᱚᱜᱼᱚ ᱱᱚᱣᱟ ᱠᱚᱨᱮ ᱪᱤᱱᱦᱟᱹ ᱛᱟᱵᱚᱱ ᱢᱮᱱᱟᱜ ᱜᱮᱭᱟ᱾ ᱱᱚᱜᱼᱚ ᱱᱚᱝᱠᱟᱛᱮ᱾ ᱟᱨ ᱱᱩᱭ ᱱᱩᱭ ᱜᱮ ᱱᱟᱜ ᱱᱮᱣᱛᱟ ᱞᱮᱫᱮᱭᱟ ᱢᱟᱨᱟᱝ ᱦᱚᱲ ᱫᱚ ᱛᱟᱵᱚᱱ᱾ ᱪᱮᱫ ᱠᱚ ᱮᱢᱟᱫ ᱫᱮᱭᱟ ᱪᱮ ᱵᱟᱝ ᱠᱩᱞᱤ ᱧᱚᱜᱮᱭᱟ ᱵᱚᱱ᱾ ᱪᱮᱫ ᱠᱚ ᱮᱢᱟᱫ ᱫᱮᱭᱟ ᱪᱮ ᱵᱟᱝ? ᱪᱮᱫ ᱠᱚ ᱮᱢᱟᱫ ᱫᱮᱭᱟ ᱪᱮ ᱵᱟᱝ? ᱪᱮᱫ ᱦᱚᱸ ᱵᱟᱝᱟ, ᱩᱱᱤ ᱜᱮ ᱚᱱᱟ ᱚᱲᱟᱜ ᱨᱮ ᱛᱟᱦᱮᱸ ᱠᱟᱱᱟ ᱛᱟᱵᱚᱱ, ᱟᱫᱚ ᱚᱲᱟᱜ ᱠᱮᱜᱼᱟᱭ, ᱵᱚᱨᱟ ᱡᱟᱠᱮ ᱟᱨᱮ ᱡᱚᱢ ᱠᱮᱜᱼᱟ, ᱦᱮᱸ? ᱡᱚᱢ ᱠᱮᱜᱼᱟ᱾ ᱚᱱᱟ ᱠᱷᱤᱞᱟᱹ ᱠᱚᱨᱮ ᱪᱮᱱ ᱠᱚ ᱛᱟᱦᱮᱸ ᱠᱟᱱᱟ, ᱵᱮᱜᱽ ᱠᱚ ᱛᱟᱦᱮᱸ ᱠᱟᱱᱟ, ᱚᱱᱟ ᱠᱚᱭ ᱚᱨ ᱤᱫᱤ ᱠᱮᱜᱼᱟ᱾ ᱟᱨ ᱫᱩᱣᱟᱹᱨ ᱠᱚᱭ ᱩᱭᱩᱝ ᱧᱚᱜ ᱠᱮᱜᱼᱟ, ᱟᱞᱮ ᱢᱟ ᱵᱟᱞᱮ ᱴᱷᱤᱠᱟᱹ ᱞᱟᱜᱼᱟ᱾ ᱦᱩᱲᱩ ᱡᱚᱢ ᱡᱚᱠᱷᱚᱡ ᱜᱮᱞᱮ ᱴᱷᱤᱠᱟᱹ ᱧᱚᱜ ᱠᱮᱜᱼᱟ, ᱟᱫᱚ ᱢᱟ ᱛᱟᱵᱚᱱ ᱧᱮᱞ ᱧᱚᱜ ᱯᱮ᱾ ᱟᱪᱪᱷᱟ, ᱱᱚᱜᱼᱚᱭ ᱱᱚᱰᱮ ᱠᱚ ᱦᱮᱡ ᱞᱮᱱᱟ, ᱱᱚᱣᱟ ᱫᱟᱜ ᱟᱨᱮᱡ ᱦᱚᱸᱭ ᱦᱮᱡ ᱮᱱᱟ ᱪᱮ? ᱟᱫᱚ ᱰᱤᱯᱪᱤ ᱠᱚᱫᱚ ᱵᱟᱭ ᱪᱤᱠᱟᱹ ᱞᱟᱜᱼᱟ, ᱡᱟ ᱦᱳ ᱱᱚᱣᱟ ᱠᱚᱨᱮ ᱜᱮ ᱥᱟᱦᱟᱲ ᱵᱤᱦᱟᱹᱲ ᱛᱟᱦᱮᱸ ᱠᱟᱱᱟ ᱡᱚᱛᱚᱣᱟᱜ᱾ ᱟᱨ ᱱᱚᱜᱼᱚᱭ ᱱᱚᱣᱟ ᱠᱚᱨᱮ ᱛᱟᱵᱚᱱ ᱦᱮᱡ ᱞᱮᱱᱟ᱾ ᱟᱨ ᱱᱚᱰᱮ ᱢᱟ ᱱᱟᱜ ᱨᱚᱦᱚᱲ ᱜᱮᱭᱟ ᱚᱛ, ᱮᱱᱠᱷᱟᱱ ᱵᱟᱭ ᱴᱷᱤᱠᱟᱹᱜ ᱠᱟᱱᱟ᱾ ᱱᱚᱣᱟ ᱥᱟᱠᱟᱢ ᱠᱚᱫᱚ ᱵᱟᱭ ᱡᱚᱢ ᱞᱟᱜᱼᱟ᱾ ᱱᱚᱰᱮ ᱛᱟᱵᱚᱱ ᱩᱭᱩᱝᱮᱫ ᱠᱚ ᱛᱟᱦᱮᱱ ᱦᱮᱡ ᱠᱟᱛᱮᱫ᱾ ᱟᱨ ᱚᱱᱮ ᱚᱱᱟ ᱵᱮᱜᱽ ᱫᱚ ᱚᱸᱰᱮ ᱜᱮ ᱛᱟᱦᱮᱸ ᱞᱮᱱᱟ ᱪᱮ? ᱱᱚᱰᱮ ᱛᱟᱦᱮᱸᱭᱟ ᱛᱟᱵᱚᱱ, ᱱᱚᱜᱼᱚᱭ ᱱᱚᱛᱮ ᱨᱮ ᱚᱱᱟ ᱵᱮᱜᱽ ᱫᱚ ᱛᱟᱦᱮᱸᱭᱟ, ᱚᱱᱟ ᱫᱚ ᱤᱫᱤ ᱦᱚᱴᱚ ᱠᱟᱛᱮᱫ ᱦᱟᱸᱜ ᱦᱟᱸᱰᱮ ᱚᱱᱟ ᱯᱤᱸᱰᱟᱹ ᱨᱮ ᱫᱚᱦᱚ ᱞᱟᱜᱼᱟ ᱪᱮ? ᱱᱚᱛᱮ ᱨᱮᱜᱮ ᱫᱚᱦᱚ ᱞᱟᱜᱼᱟ ᱪᱮ? ᱚ, ᱯᱤᱸᱰᱟᱹ ᱠᱷᱚᱱ ᱛᱟᱵᱚᱱ ᱱᱚᱜᱼᱚ ᱱᱚᱣᱟ ᱨᱟᱪᱟ ᱥᱮᱫ ᱨᱮ ᱫᱚᱦᱚ ᱦᱚᱴᱚ ᱠᱟᱜᱼᱟ᱾ ᱟᱨ ᱱᱟᱹᱭ ᱱᱟᱹᱭ ᱵᱟᱥᱟ ᱜᱮ ᱛᱟᱵᱚᱱ ᱦᱟᱸᱜ ᱱᱟᱰᱮ ᱨᱟᱹᱯᱩᱫ ᱟᱠᱟᱫᱼᱟ ᱱᱟᱜ᱾ ᱦᱩᱲᱩᱭ ᱡᱚᱢ ᱠᱮᱜᱼᱟ ᱛᱟᱵᱚᱱ᱾ ᱟᱨ ᱡᱚᱛᱚ ᱚᱲᱟᱜ ᱵᱷᱤᱛᱤᱨ ᱨᱮᱠᱚ ᱫᱩᱲᱩᱵ ᱟᱠᱟᱱᱟ᱾ ᱱᱚᱝᱠᱟ ᱛᱮ ᱛᱟᱵᱚᱱ ᱱᱚᱰᱮ ᱵᱟᱭ ᱵᱷᱚᱨᱥᱟ ᱞᱟᱜᱼᱟ, ᱱᱚᱰᱮ ᱵᱚᱞᱚᱱ᱾ ᱱᱚᱜᱼᱚᱭ ᱚᱱᱟ ᱫᱚ ᱨᱟᱹᱯᱩᱫ ᱜᱮᱭᱟ᱾ ᱛᱚ ᱱᱚᱰᱮ ᱨᱮᱰᱮᱫᱚᱜ ᱞᱮᱠᱟᱭ ᱵᱩᱡᱷᱟᱹᱣ ᱠᱮᱫ ᱠᱷᱟᱱ, ᱟᱫᱚ ᱚᱱᱮ ᱚᱱᱟ ᱫᱷᱟᱨᱮ ᱨᱮ ᱛᱟᱵᱚᱱ ᱦᱩᱲᱩ ᱛᱟᱦᱮᱸ ᱞᱮᱱᱟ ᱛᱟᱦᱮᱸᱫ᱾ ᱛᱚ ᱱᱚᱰᱮᱱᱟᱜ ᱡᱷᱚᱨᱠᱟ ᱠᱚ ᱨᱟᱹᱯᱩᱫ ᱟᱠᱟᱫᱼᱟ᱾ ᱟᱨ ᱪᱮᱫ ᱠᱚᱭ ᱡᱚᱢ ᱟᱠᱟᱫ ᱧᱮᱞ ᱧᱚᱜ ᱜᱮᱭᱟᱵᱚᱱ᱾ ᱪᱮᱫ ᱞᱮᱠᱟ ᱦᱩᱭᱩᱜ ᱠᱟᱱᱟ ᱛᱟᱵᱚᱱ ᱵᱩᱡᱷᱟᱹᱣ ᱯᱮ᱾ ᱟᱨ ᱱᱚᱜᱼᱚ ᱱᱚᱣᱟ ᱠᱚᱨᱮ ᱦᱩᱲᱩᱭ ᱡᱚᱢ ᱟᱠᱟᱫ ᱛᱟᱵᱚᱱ, ᱧᱮᱞ ᱯᱮ᱾ ᱱᱚᱜᱼᱚᱭ ᱱᱚᱰᱮ ᱚᱱᱮ ᱚᱱᱟ ᱡᱷᱚᱨᱠᱟᱭ ᱚᱨ ᱨᱟᱹᱯᱩᱫ ᱠᱮᱜᱼᱟ ᱛᱟᱵᱚᱱ᱾ ᱟᱨ ᱚᱨ ᱨᱟᱹᱯᱩᱫ ᱠᱟᱛᱮ ᱱᱟᱜ ᱱᱚᱣᱟ ᱠᱚᱨᱮ ᱦᱩᱲᱩ ᱠᱚᱭ ᱡᱚᱢ ᱟᱠᱟᱫᱼᱟ᱾ ᱟᱨ ᱱᱚᱜᱼᱚᱭ ᱱᱚᱣᱟ ᱠᱚᱨᱮ ᱱᱚᱜᱼᱚᱭ ᱴᱷᱮᱞᱟᱣ ᱟᱠᱟᱫᱼᱟᱭ ᱛᱟᱵᱚᱱ, ᱧᱮᱞ ᱯᱮ ᱱᱚᱜᱼᱚᱭ ᱪᱤᱱᱦᱟᱹ ᱠᱚ᱾ ᱟᱨ ᱱᱚᱜᱼᱚᱭ ᱯᱩᱨᱟᱹ ᱛᱟᱵᱚᱱ ᱚᱨ ᱚᱪᱚᱜ ᱩᱛᱟᱹᱨ ᱠᱟᱫᱟᱭ ᱱᱚᱣᱟ ᱥᱤᱞᱯᱤᱧ ᱫᱚ᱾ ᱟᱨ ᱱᱚᱜᱼᱚᱭ ᱱᱚᱰᱮᱱᱟᱜ ᱦᱩᱲᱩ ᱛᱟᱦᱮᱸ ᱞᱮᱱᱟ, ᱱᱚᱜᱼᱚᱭ ᱱᱚᱣᱟ ᱵᱚᱨᱟ ᱨᱮ ᱱᱚᱰᱮ ᱥᱩᱸᱰᱮ ᱥᱟᱢᱵᱟᱣ ᱠᱟᱛᱮ ᱚᱨ ᱚᱰᱚᱠ ᱠᱟᱜᱼᱟ᱾ ᱟᱹᱰᱤ ᱵᱷᱚᱭᱟᱱᱚᱠ ᱜᱮ ᱛᱟᱵᱚᱱ᱾ ᱡᱚᱢ ᱪᱟᱵᱟ ᱠᱟᱛᱮ ᱛᱟᱵᱚᱱ ᱱᱩᱠᱩᱣᱟᱜ ᱫᱩᱣᱟᱹᱨ ᱦᱮᱡ ᱛᱟᱦᱮᱱ, ᱱᱚᱰᱮ ᱯᱟᱞᱮ ᱯᱟᱥᱠᱟ ᱧᱚᱜ ᱠᱟᱱᱟ ᱱᱟᱥᱮ ᱱᱟᱥᱮ᱾ ᱱᱚᱜᱼᱚ ᱱᱚᱰᱮ ᱦᱮᱡ ᱠᱟᱛᱮ ᱛᱤᱸᱜᱩ ᱞᱮᱱᱟ, ᱱᱚᱰᱮ ᱵᱚᱞᱚᱱᱟ ᱢᱮᱱᱛᱮ, ᱛᱚ ᱵᱟᱭ ᱥᱟᱦᱟᱥ ᱞᱟᱜ ᱛᱮ ᱤᱱᱟᱹᱜ ᱠᱷᱟᱱ ᱛᱮᱠᱚ ᱫᱷᱚᱨᱟ ᱠᱮᱫᱮᱭᱟ ᱛᱟᱵᱚᱱ᱾ ᱟᱨ ᱦᱟᱱᱛᱮ ᱦᱟᱱᱟ ᱢᱟᱢᱚ ᱛᱟᱠᱚ ᱚᱲᱟᱜ ᱥᱮᱫ ᱠᱚ ᱛᱟᱵᱚᱱ ᱪᱟᱞᱟᱣ ᱛᱟᱦᱮᱱ, ᱯᱩᱨᱟᱹ ᱚᱲᱟᱜ ᱵᱷᱤᱲᱟᱹ ᱵᱷᱤᱲᱟᱹᱣ ᱛᱮ ᱦᱮᱡ ᱟᱠᱟᱱᱟ᱾ ᱢᱟᱱᱮ ᱪᱮᱫ ᱞᱮᱠᱟ ᱵᱩᱡᱷᱟᱹᱣ ᱯᱮ ᱛᱟᱵᱚᱱ, ᱛᱤᱱᱟᱹᱜ ᱠᱷᱟᱛᱟᱨᱱᱟᱠ ᱦᱟᱹᱛᱤ ᱠᱟᱱᱟᱭ ᱱᱩᱭ ᱫᱚ᱾ ᱟᱨ ᱰᱤᱭᱩᱴᱤ ᱢᱟ ᱰᱤᱭᱩᱴᱤ ᱜᱮ ᱛᱟᱵᱚᱱ, ᱟᱨ ᱯᱩᱨᱟᱹ ᱢᱟᱱᱮ ᱠᱩᱢᱵᱽᱲᱩᱭᱤᱡ ᱞᱮᱠᱟ ᱦᱤᱡᱩᱜ ᱠᱟᱱᱟ ᱫᱷᱤᱨᱮ ᱫᱷᱤᱨᱮ ᱛᱮ᱾ ᱦᱮᱡ ᱮᱱᱟ ᱠᱚ ᱜᱟᱨᱰ ᱪᱮ ᱟᱹᱣᱨᱤᱭᱟ? ᱦᱤᱡᱩᱜ ᱟᱠᱚ ᱱᱟᱜ᱾ ᱵᱟᱝ, ᱦᱤᱡᱩᱜ ᱟᱠᱚ ᱱᱟᱜ᱾ ᱟᱨ ᱱᱚᱛᱮ ᱨᱮ ᱛᱟᱵᱚᱱ ᱱᱟᱜ ᱛᱮᱦᱮᱧ ᱫᱚ ᱠᱚᱞ ᱠᱟᱹᱡ ᱢᱮᱱᱟᱜᱼᱟ, ᱛᱚ ᱪᱟᱞᱟᱜ ᱠᱟᱱᱟ ᱱᱟᱜ ᱵᱤᱡᱮᱛᱟᱲᱟ ᱥᱮᱫ᱾ ᱚᱸᱰᱮᱱᱟᱜ ᱯᱷᱩᱰ ᱯᱷᱮᱥᱴᱤᱵᱷᱟᱞ ᱛᱟᱵᱚᱱ ᱢᱮᱱᱟᱜᱼᱟ᱾ ᱵᱟᱨ ᱦᱚᱲ ᱜᱮ ᱦᱮᱱᱟᱜ ᱠᱤᱱᱟ ᱟᱨ ᱵᱟᱫ ᱵᱟᱹᱠᱤ ᱠᱚᱲᱟ ᱠᱚ ᱠᱟᱱ ᱪᱚ᱾ ᱚᱠᱟ ᱠᱮᱫ ᱠᱚᱣᱟ ᱵᱤᱱ ᱟᱨ ᱵᱟᱫ ᱵᱟᱹᱠᱤ? ᱟᱨ ᱵᱟᱫ ᱵᱟᱹᱠᱤ? ᱟᱨ ᱵᱟᱫ ᱵᱟᱹᱠᱤ ᱵᱤᱱ ᱚᱠᱟ ᱠᱮᱫ ᱠᱚᱣᱟ? ᱟᱨ ᱵᱟᱫ ᱵᱟᱹᱠᱤ ᱫᱚ ᱚᱲᱟᱜ ᱥᱮᱫ ᱨᱮ ᱵᱟᱝ? ᱦᱚᱦᱚ ᱡᱟᱣᱨᱟ ᱠᱚᱵᱤᱱ᱾ ᱟᱨ ᱱᱚᱰᱮ ᱛᱟᱵᱚᱱ ᱵᱟᱵᱟᱭ ᱡᱟᱹᱯᱤᱫ ᱞᱮᱫ ᱛᱟᱦᱮᱱ ᱱᱚᱣᱟ ᱫᱟᱨᱮ ᱪᱮᱛᱟᱱ ᱨᱮ, ᱱᱚᱰᱮ ᱠᱷᱚᱱ ᱞᱟᱭᱤᱴ ᱜᱚᱫ ᱠᱟᱜᱼᱟ, ᱦᱟᱸᱰᱮ ᱫᱚ ᱛᱤᱸᱜᱩ ᱟᱠᱟᱱᱟ ᱦᱩᱴᱩ ᱦᱩᱴᱩ ᱛᱟᱵᱚᱱ᱾ ᱟᱹᱵᱤᱱ ᱫᱚ ᱦᱮᱡ ᱞᱮᱱᱟ ᱪᱮ ᱵᱤᱱ ᱞᱟᱜᱟ? ᱵᱟᱹᱵᱤᱱ ᱠᱮᱢᱮᱨᱟ ᱵᱟᱲᱟ ᱞᱮᱫᱮᱭᱟ? ᱵᱟᱯᱮ ᱯᱷᱳᱴᱳ ᱵᱟᱲᱟ ᱞᱮᱫᱮᱭᱟ? ᱵᱟᱯᱮ ᱠᱮᱢᱮᱨᱟ ᱵᱟᱲᱟ ᱞᱮᱫᱮᱭᱟ? ᱦᱮᱸ᱾ ᱟᱨ ᱱᱤᱛᱚᱜ ᱛᱟᱵᱚᱱ ᱱᱟᱜ ᱥᱮᱛᱟᱜ ᱯᱟᱭᱟᱨ ᱨᱤᱧ ᱚᱰᱚᱠ ᱟᱠᱟᱱᱟ ᱟᱨᱦᱚᱸ ᱛᱟᱵᱚᱱ ᱠᱚᱞ, ᱛᱚ ᱵᱟᱨᱤᱯᱟᱫᱟ ᱵᱟᱡᱟᱨ ᱥᱮᱫ ᱱᱟᱜ᱾ ᱛᱚ ᱱᱚᱛᱮ ᱟᱞᱮ ᱥᱮᱫᱟᱜ ᱟᱹᱛᱩ ᱥᱮᱫ ᱠᱷᱚᱱᱟᱜ ᱤᱧ ᱤᱫᱤᱭᱮᱫ ᱠᱚᱣᱟ ᱛᱟᱵᱚᱱ᱾ ᱛᱚ ᱪᱮᱫ ᱠᱚ ᱢᱮᱱ ᱪᱟᱞᱟᱣ ᱦᱩᱭᱩᱜ ᱠᱟᱱᱟ, ᱵᱞᱚᱜ ᱨᱮ ᱠᱚᱱᱴᱤᱱᱤᱭᱩ ᱛᱟᱦᱮᱱ ᱢᱟ ᱛᱟᱵᱚᱱ᱾ ᱟᱨ ᱛᱤᱱᱟᱹᱜ ᱡᱷᱟᱹᱞ ᱱᱟᱜ ᱞᱮ ᱪᱟᱞᱟᱜ ᱠᱟᱱᱟ, ᱡᱷᱟᱹᱞ ᱫᱚ ᱛᱟᱵᱚᱱ ᱱᱟᱜ ᱡᱟᱹᱥᱛᱤ ᱡᱷᱟᱹᱞ ᱫᱚ ᱵᱟᱝ, ᱵᱟᱹᱨᱯᱟᱫᱟ ᱵᱟᱡᱟᱨ ᱥᱮᱫ ᱱᱟᱜ ᱞᱮ ᱪᱟᱞᱟᱜ ᱠᱟᱱᱟ᱾ ᱛᱚ ᱪᱮᱫ ᱠᱟᱹᱢᱤ ᱠᱚᱨᱮᱱᱟᱜ ᱪᱟᱞᱟᱜ ᱦᱩᱭᱩᱜ ᱠᱟᱱᱟ, ᱪᱟᱞᱟᱣ ᱞᱮᱱ ᱜᱮᱵᱚ᱾ ᱠᱟᱱᱟ ᱜᱷᱟᱹᱴᱤᱭᱟᱹ ᱵᱩᱨᱩ, ᱟᱨ ᱜᱷᱟᱹᱴᱤ ᱵᱩᱨᱩ ᱨᱮ ᱱᱟᱥᱮᱱᱟᱜ ᱡᱟᱢ ᱫᱷᱟᱨᱟ ᱜᱮ ᱛᱟᱦᱮᱱᱟ, ᱟᱨ ᱨᱟᱥᱛᱟ ᱱᱟᱥᱮᱱᱟᱜ ᱠᱷᱟᱨᱟᱯᱟ, ᱚᱱᱟᱛᱮ ᱱᱟᱜ ᱠᱟᱹᱡ ᱞᱮᱴ ᱧᱚᱜ ᱮᱱᱟᱞᱮ ᱛᱟᱵᱚᱱ᱾ ᱟᱨ ᱱᱚᱜᱼᱚᱭ ᱱᱟᱜ ᱜᱷᱟᱹᱴᱤ ᱵᱩᱨᱩ ᱨᱮᱭᱟᱜ ᱢᱟ ᱫᱩᱣᱟᱨᱥᱤᱱᱤ ᱢᱚᱱᱫᱤᱨ ᱠᱟᱱᱟ ᱛᱟᱵᱚᱱ ᱱᱚᱰᱮᱱᱟᱜ᱾ ᱟᱫᱚ ᱠᱚ ᱡᱚᱦᱟᱨ ᱛᱟᱨᱟ ᱜᱚᱫᱮᱜᱼᱟ ᱡᱟᱦᱟᱸᱭ ᱨᱤᱡᱟᱨᱵᱷ ᱠᱟᱛᱮ ᱤᱫᱤᱭᱮᱫ ᱠᱚᱣᱟ ᱛᱟᱵᱚᱱ᱾ ᱱᱚᱜᱼᱚᱭ ᱱᱚᱰᱮᱱᱟᱜ ᱞᱮ ᱥᱮᱴᱮᱨ ᱟᱠᱟᱱᱟ ᱛᱟᱵᱚᱱ ᱱᱤᱛᱚᱜ ᱫᱚ ᱢᱟ ᱫᱩᱣᱟᱨᱥᱤᱱᱤ ᱢᱚᱱᱫᱤᱨ᱾ ᱯᱩᱨᱟᱹ ᱜᱟᱹᱰᱤ ᱠᱚ ᱦᱤᱡᱩᱜ ᱠᱟᱱᱟ ᱞᱟᱭᱤᱱ ᱞᱟᱭᱤᱱ ᱛᱟᱵᱚᱱ᱾ ᱟᱨ ᱱᱚᱰᱮ ᱜᱮ ᱛᱟᱵᱚᱱ ᱥᱟᱠᱨᱟᱛ ᱵᱟᱥᱠᱮ ᱱᱟᱜ ᱜᱷᱟᱴᱤ ᱢᱮᱞᱟ ᱦᱩᱭ ᱞᱮᱱᱟ, ᱩᱱ ᱥᱚᱢᱚᱭ ᱵᱟᱵᱚ ᱦᱮᱡ ᱫᱟᱲᱮᱭᱟᱫᱟ ᱛᱟᱵᱚᱱ, ᱠᱚᱲᱟ ᱠᱚ ᱵᱷᱤᱲᱚᱜᱼᱟ ᱢᱮᱱᱛᱮ ᱠᱚ ᱢᱮᱱᱟ᱾ ᱛᱚ ᱴᱷᱤᱠ ᱜᱮᱭᱟ, ᱢᱟᱲᱟᱝ ᱥᱮᱫ ᱵᱚ ᱪᱟᱞᱟᱣ ᱞᱮᱱ ᱜᱮ᱾ ᱥᱮᱴᱮᱨ ᱠᱟᱱᱟ ᱟᱨ ᱵᱟᱹᱵᱩ ᱠᱚᱲᱟ ᱢᱤᱫᱴᱟᱝ ᱱᱟᱜ ᱮ ᱵᱷᱮᱡᱟ ᱠᱟᱭ ᱠᱟᱱᱟ ᱵᱟᱞᱮᱥᱚᱨ ᱵᱟᱡᱟᱨ ᱛᱮ᱾ ᱛᱚ ᱚᱱᱟ ᱠᱷᱟᱹᱛᱤᱨ ᱜᱮ ᱱᱚᱰᱮ ᱫᱚ ᱦᱮᱡ ᱟᱠᱟᱱᱟ ᱵᱟᱨᱤᱯᱟᱫᱟ ᱵᱚᱥ ᱥᱴᱮᱱᱰ᱾ ᱛᱚ ᱫᱮᱠᱷᱟᱣ ᱧᱚᱜ ᱯᱮᱭᱟ ᱛᱟᱵᱚᱱ ᱚᱠᱚᱭ ᱪᱟᱞᱟᱜ ᱠᱟᱱᱟ ᱱᱟᱜ, ᱵᱟᱠᱷᱟᱱ ᱢᱮᱱᱟ ᱚᱠᱚᱭ ᱵᱟᱹᱵᱩ, ᱮᱱᱟᱝ ᱦᱚᱸ ᱵᱟᱹᱧ ᱫᱮᱠᱷᱟᱣ ᱟᱠᱟᱫ ᱯᱮᱭᱟ ᱮᱠᱞᱟ᱾ ᱟᱨ 20 ᱢᱤᱱᱤᱴ ᱴᱟᱭᱤᱢ ᱢᱮᱱᱟᱜᱼᱟ᱾ ᱯᱩᱨᱟᱹ ᱮᱥᱤ ᱠᱚ ᱪᱟᱹᱞᱩ ᱟᱠᱟᱫ ᱨᱮᱭᱟᱲ ᱜᱮ᱾ ᱟᱨ ᱱᱚᱰᱮ ᱥᱟᱭᱤᱰ ᱨᱮ ᱱᱮᱛᱟᱨ ᱮᱥᱤ ᱜᱟᱹᱰᱤ ᱫᱚ ᱟᱨ ᱪᱮᱫ ᱴᱮᱱᱥᱚᱱ ᱵᱟᱝ᱾ ᱟᱨ ᱯᱩᱨᱟᱹ ᱛᱟᱡᱟ ᱛᱟᱵᱚᱱ᱾ ᱟᱨ ᱯᱷᱟᱭᱱᱟᱞ ᱛᱟᱵᱚᱱᱟ ᱫᱟᱠᱟ ᱠᱚᱫᱚ ᱡᱚᱢ ᱦᱩᱭᱮᱱᱟ᱾ ᱟᱨ ᱫᱟᱠᱟ ᱡᱚᱢ ᱯᱚᱨᱮ ᱱᱚᱰᱮ ᱱᱟᱥᱮᱱᱟᱜ ᱞᱮ ᱵᱚᱞᱚ ᱛᱚᱨᱟᱜ ᱠᱟᱱᱟ ᱛᱟᱵᱚᱱ ᱵᱤᱥᱟᱞ ᱢᱮᱜᱟ ᱢᱟᱨᱴ᱾ ᱛᱚ ᱪᱮᱫ ᱠᱚ ᱱᱟᱜ ᱠᱤᱨᱤᱧ ᱦᱩᱭᱩᱜ ᱠᱟᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ ᱛᱟᱵᱚᱱ᱾ ᱱᱚᱜᱼᱚᱭ ᱱᱚᱰᱮ ᱱᱟᱜ ᱛᱟᱵᱚᱱ ᱡᱟᱦᱟᱸ ᱢᱮᱛᱟᱜ ᱢᱩᱨᱜᱟᱵᱟᱰᱤ ᱜᱩᱞᱟᱹᱭ, ᱵᱷᱤᱛᱤᱨ ᱥᱮᱫ ᱵᱚ ᱵᱚᱞᱚ ᱞᱮᱱ ᱜᱮ᱾ ᱚᱠᱟᱛᱮ ᱵᱚ ᱵᱚᱞᱚᱱᱟ? ᱟᱨ ᱯᱷᱟᱭᱱᱟᱞ ᱛᱟᱵᱚᱱᱟᱜ ᱠᱤᱨᱤᱧ ᱵᱟᱲᱟ ᱦᱩᱭᱮᱱᱟ᱾ ᱢᱤᱫ ᱦᱚᱵᱚᱨᱤᱧ ᱠᱤᱨᱤᱧ ᱟᱠᱟᱫ ᱛᱟᱵᱚᱱ᱾ ᱟᱨ ᱪᱮᱫ ᱠᱚ ᱱᱟᱜ ᱤᱧ ᱠᱤᱨᱤᱧ ᱟᱠᱟᱫ ᱛᱟᱵᱚᱱ, ᱚᱱᱟ ᱫᱚ ᱚᱲᱟᱜ ᱨᱮ ᱱᱟᱜ ᱤᱧ ᱫᱮᱠᱷᱟᱣ ᱟᱯᱮᱭᱟ ᱱᱟᱜ᱾ ᱱᱚᱰᱮ ᱴᱟᱭᱤᱢ ᱵᱟᱹᱱᱩᱜᱼᱟ ᱛᱟᱵᱚᱱ᱾ ᱛᱚ ᱵᱟᱹᱭ ᱵᱟᱹᱭ ᱛᱮᱵᱚᱱ ᱟᱬᱜᱚᱱᱟ ᱟᱨ ᱞᱟᱛᱟᱨ ᱨᱮ ᱪᱮᱫ ᱱᱟᱜ ᱵᱚ ᱦᱟᱛᱟᱣᱮᱜᱼᱟ ᱫᱮᱠᱷᱟᱣ ᱟᱯᱮᱭᱟᱹᱧ᱾ ᱛᱚ ᱟᱬᱜᱚ ᱞᱮᱱ ᱜᱮᱵᱚᱱ ᱱᱤᱛᱚᱜ ᱫᱚ ᱞᱟᱛᱟᱨ ᱥᱮᱫ᱾ ᱯᱩᱨᱟᱹ ᱥᱚᱥᱛᱟ ᱵᱟᱞᱟ ᱛᱟᱵᱚᱱ ᱤᱧ ᱫᱚᱧ ᱤᱫᱤᱭᱮᱫᱼᱟ ᱱᱟᱜ᱾ ᱧᱮᱞᱮᱫ ᱯᱮ ᱛᱟᱵᱚᱱ᱾ ᱦᱚᱨᱚᱜ ᱠᱟᱛᱷᱟ ᱛᱟᱵᱚᱱ᱾ ᱟᱨ ᱪᱮᱫ ᱠᱚ ᱪᱮᱫ ᱞᱮᱠᱟ ᱫᱟᱢ ᱛᱟᱵᱚᱱᱟ, ᱚᱱᱟ ᱠᱚᱨᱮ ᱧᱮᱞ ᱧᱚᱜ ᱵᱚᱱ ᱱᱟᱥᱮᱱᱟᱜ᱾ 53 ᱴᱟᱠᱟ ᱛᱟᱵᱚᱱ ᱪᱟᱣᱞᱮ, 45᱾ ᱟᱨ ᱡᱚᱛᱚ ᱠᱷᱚᱱ ᱦᱟᱭᱮᱥᱴ ᱫᱚ ᱛᱟᱵᱚᱱ ᱯᱟᱞᱮᱱ ᱚᱱᱟ 89 ᱠᱤᱞᱳ ᱱᱚᱰᱮᱱᱟᱜ ᱫᱚ᱾ ᱟᱨ ᱦᱟᱱᱮ ᱦᱟᱱᱛᱮ ᱨᱮ ᱯᱟᱞᱮᱱ ᱪᱮᱫ ᱪᱚ ᱛᱟᱵᱚᱱ ᱢᱮᱱᱟᱜᱼᱟ, 94᱾ ᱨᱟᱦᱮᱲ ᱫᱟᱹᱞ ᱠᱚ ᱪᱮ ᱪᱮᱫ ᱫᱟᱹᱞ ᱠᱚ ᱛᱟᱵᱚᱱ᱾ 95 ᱛᱟᱵᱚᱱ ᱪᱷᱳᱞᱟ᱾ ᱩᱛᱟᱹᱨ ᱮᱱᱟ ᱛᱟᱵᱚᱱ᱾ ᱟᱨ ᱚᱲᱟᱜ ᱛᱟᱵᱚᱱ ᱥᱮᱴᱮᱨ ᱦᱩᱭ ᱩᱛᱟᱹᱨ ᱮᱱᱟ ᱯᱩᱨᱟᱹ᱾ ᱟᱨ ᱱᱤᱛᱚᱜ ᱫᱚ ᱱᱟᱥᱮᱱᱟᱜ ᱵᱟᱜᱟᱱ ᱥᱮᱫ ᱵᱚᱱ ᱪᱟᱞᱟᱜ ᱧᱚᱜᱚᱜᱼᱟ᱾ ᱫᱟᱜ ᱠᱚ ᱫᱩᱞ ᱟᱠᱟᱱᱟ ᱪᱮ ᱵᱟᱝ ᱛᱟᱵᱚᱱ᱾ ᱥᱮᱛᱟᱜ ᱦᱚᱸ ᱵᱟᱹᱧ ᱪᱟᱞᱟᱣ ᱞᱮᱱᱟ ᱛᱟᱦᱮᱱ ᱛᱚᱲᱟ ᱠᱚᱨᱮ, ᱛᱚ ᱧᱮᱞ ᱟᱹᱜᱩ ᱧᱚᱜ ᱟᱵᱚᱱ ᱱᱟᱥᱮᱱᱟᱜ᱾ ᱯᱟᱲ ᱥᱮᱫ ᱠᱷᱚᱱ ᱫᱚ ᱛᱟᱵᱚᱱᱤᱧ ᱦᱮᱡ ᱮᱱᱟ ᱟᱨ ᱫᱟᱜ ᱠᱚᱧ ᱢᱟᱰᱟ ᱦᱚᱴᱚ ᱠᱟᱫᱟ᱾ ᱟᱨ ᱛᱮᱦᱮᱧ ᱫᱚ ᱛᱟᱵᱚᱱ ᱟᱹᱰᱤ ᱦᱩᱸᱥᱤᱭᱟᱹᱨ ᱡᱟᱹᱯᱤᱫ ᱦᱩᱭᱩᱜᱼᱟ, ᱵᱟᱠᱷᱟᱱ ᱟᱨᱦᱚᱸ ᱦᱤᱡᱩᱜᱼᱟ ᱱᱩᱭ ᱫᱚ᱾ ᱢᱟᱱᱮ ᱱᱩᱭ ᱫᱚ ᱛᱟᱵᱚᱱ ᱢᱤᱫ ᱫᱷᱟᱣ ᱦᱤᱡᱩᱜ ᱪᱮ ᱞᱟᱜᱟ ᱨᱮᱫᱚ ᱵᱟᱭ ᱵᱷᱟᱜᱟᱜᱼᱟ, ᱵᱟᱨ ᱥᱤᱧ ᱯᱮ ᱫᱤᱱ ᱚᱱᱠᱟ ᱜᱮ ᱦᱤᱡᱩᱜᱼᱟ᱾ ᱛᱚ ᱧᱮᱞ ᱦᱩᱭᱩᱜᱼᱟ ᱱᱟᱜ ᱛᱮᱦᱮᱧ ᱚᱠᱟ ᱥᱮᱫ ᱨᱮ ᱟᱬᱜᱚᱱ ᱠᱟᱱᱟ, ᱟᱨ ᱵᱟᱠᱷᱟᱱ ᱫᱚ ᱟᱹᱰᱤ ᱡᱳᱨ ᱞᱟᱜᱟ ᱦᱩᱭᱩᱜᱼᱟ ᱛᱮᱦᱮᱧ ᱫᱚ ᱛᱟᱵᱚᱱ᱾ ᱳᱭ ᱛᱟᱵᱚᱱ ᱥᱮᱴᱮᱨ ᱟᱠᱟᱱᱟ ᱨᱟᱭᱨᱚᱝᱯᱩᱨ ᱵᱟᱡᱟᱨ, ᱢᱟᱱᱮ ᱵᱟᱹᱵᱩ ᱛᱟᱹᱠᱤᱱ ᱴᱷᱮᱱ ᱛᱟᱵᱚᱱ᱾ ᱟᱨ ᱦᱮᱡ ᱨᱮᱭᱟᱜ ᱠᱟᱨᱚᱱ ᱫᱚ ᱛᱟᱵᱚᱱ ᱜᱟᱹᱰᱤ ᱢᱤᱫᱴᱟᱝ ᱟᱨ ᱢᱤᱫᱴᱟᱝ ᱦᱟᱛᱟᱣ ᱦᱩᱭᱮᱱᱟ᱾ ᱛᱚ ᱪᱮᱫ ᱞᱮᱠᱟᱱ ᱜᱟᱹᱰᱤ ᱠᱟᱱᱟ, ᱪᱮᱫ ᱜᱟᱹᱰᱤ ᱠᱟᱱᱟ ᱛᱟᱵᱚᱱ, ᱫᱮᱠᱷᱟᱣ ᱧᱚᱜ ᱟᱯᱮᱭᱟ᱾ ᱟᱨ ᱯᱩᱨᱟᱹ ᱨᱟᱹᱥᱠᱟᱹᱜ ᱠᱟᱱᱟ ᱵᱟᱹᱵᱩ, ᱟᱡ ᱟᱭᱳ ᱫᱚ ᱞᱟᱜᱟᱭᱮᱱᱟ, ᱟᱡ ᱰᱟᱭᱵᱚᱨᱚᱜ ᱟᱭ ᱛᱟᱵᱚᱱ, ᱟᱡ ᱞᱮᱠᱟᱱᱟᱜ ᱜᱮ᱾ ᱟᱨ ᱜᱟᱹᱰᱤ ᱫᱚ ᱛᱟᱵᱚᱱ ᱱᱚᱜᱼᱚᱭ ᱱᱚᱛᱮ ᱨᱮ, ᱱᱚᱜᱼᱚᱭ ᱱᱚᱣᱟ ᱜᱟᱹᱰᱤ ᱜᱮ ᱱᱟᱜ ᱛᱟᱵᱚᱱ ᱞᱮ ᱦᱟᱛᱟᱣ ᱠᱮᱜᱼᱟ ᱞᱮ ᱟᱨ ᱢᱤᱫᱴᱟᱝ᱾ ᱛᱚ ᱦᱟᱱᱟ ᱢᱟ ᱱᱟᱜ ᱵᱟᱵᱟ ᱛᱟᱹᱠᱤᱱ ᱵᱟᱹᱠᱤᱱ ᱞᱟᱜᱟ ᱫᱟᱲᱮᱭᱟᱜ ᱠᱟᱱᱟ ᱛᱟᱵᱚᱱ, ᱟᱨ ᱱᱚᱣᱟ ᱨᱮᱫᱚ ᱱᱟᱜ ᱪᱮᱫᱚᱜ ᱦᱚᱸ ᱥᱩᱵᱤᱫᱷᱟ ᱫᱷᱟᱨᱟ ᱵᱩᱡᱷᱟᱹᱜᱼᱟ ᱟᱞᱴᱳ ᱨᱮᱫᱚ ᱛᱟᱵᱚᱱ᱾ ᱚᱱᱟ ᱠᱷᱟᱹᱛᱤᱨ ᱱᱟᱜ ᱱᱚᱣᱟ ᱦᱟᱛᱟᱣ ᱦᱩᱭᱮᱱᱟ᱾ ᱟᱨ ᱧᱮᱞᱮᱭᱟ ᱵᱚ ᱰᱟᱭᱵᱚᱨ ᱜᱚᱢᱠᱮ ᱪᱮᱫ ᱞᱮᱠᱟ ᱪᱮᱫ ᱠᱚ ᱠᱚᱭᱚᱜ ᱵᱟᱲᱟᱭᱮᱫᱼᱟ᱾ ᱧᱮᱞ ᱯᱮ ᱦᱤᱨᱳ ᱪᱚᱱᱫᱨᱚ ᱢᱳᱦᱚᱱ ᱵᱟᱹᱵᱩ᱾ ᱟᱨ ᱱᱚᱛᱮ ᱨᱮ, ᱦᱳᱭ, ᱦᱟᱯᱮ᱾ ᱱᱚᱛᱮ ᱨᱮ ᱰᱟᱭᱵᱷᱟᱨ ᱜᱚᱢᱠᱮ ᱩᱭᱩᱝ ᱧᱚᱜᱮᱜᱼᱟ, ᱪᱮᱫ ᱞᱮᱠᱟᱱ ᱠᱚᱱᱰᱤᱥᱚᱱ ᱠᱚ ᱜᱟᱹᱰᱤ ᱠᱚ ᱢᱮᱱᱟᱜᱼᱟ ᱪᱮ ᱵᱟᱹᱪᱩᱜᱼᱟ᱾ ᱦᱮᱸ ᱡᱮ, ᱯᱩᱨᱟᱹ ᱯᱷᱤᱴᱤᱝ ᱯᱷᱟᱴᱟᱝ ᱜᱮᱭᱟ ᱛᱟᱵᱚᱱ᱾ ᱮᱥᱤ ᱠᱚ ᱪᱟᱹᱞᱩᱜ ᱠᱟᱱᱟ ᱪᱮ? ᱮᱥᱤ ᱠᱚ ᱯᱩᱨᱟᱹ ᱦᱟᱭ ᱯᱷᱟᱭ ᱪᱟᱹᱞᱩᱜ ᱠᱟᱱᱟᱭ ᱢᱮᱱᱮᱫᱼᱟ᱾ ᱪᱮᱞᱮ? ᱟᱨ ᱱᱚᱝᱠᱟ ᱛᱟᱵᱚᱱ ᱜᱟᱹᱰᱤ ᱨᱮᱭᱟᱜ ᱠᱚᱱᱰᱤᱥᱚᱱ ᱫᱚ᱾ ᱟᱨ ᱱᱚᱣᱟ ᱫᱚ ᱛᱟᱵᱚᱱ ᱢᱤᱫ ᱦᱚᱲᱟᱜ ᱩᱠᱤᱞᱟᱜ ᱠᱟᱱᱟ ᱛᱟᱦᱮᱸᱫ, ᱛᱚ ᱟᱹᱠᱷᱨᱤᱧ ᱠᱮᱜᱼᱟ ᱟᱨ ᱢᱤᱫᱴᱟᱝ ᱱᱟᱣᱟ ᱜᱟᱹᱰᱤ ᱟᱹᱜᱩ ᱠᱮᱜᱼᱟ ᱟᱡ ᱫᱚ ᱛᱟᱵᱚᱱ᱾ ᱛᱚ ᱛᱮᱦᱮᱧ ᱫᱚ ᱱᱟᱜ ᱱᱤᱝᱠᱟᱹ ᱫᱷᱟᱨᱟ ᱜᱤᱧ ᱫᱮᱠᱷᱟᱣ ᱟᱯᱮ ᱠᱟᱱᱟ ᱛᱟᱵᱚᱱ᱾ ᱛᱚ ᱫᱤᱱ ᱵᱮᱲᱟ ᱱᱟᱜ ᱯᱩᱨᱟᱹ ᱫᱷᱟᱨᱟ ᱜᱤᱧ ᱫᱮᱠᱷᱟᱣ ᱟᱯᱮᱭᱟ᱾ ᱟᱨ ᱱᱚᱣᱟ ᱫᱚ ᱱᱟᱜ ᱠᱚ ᱦᱟᱛᱟᱣ ᱞᱮᱫᱼᱟ ᱡᱷᱟᱨᱥᱩᱜᱩᱲᱟ ᱠᱷᱚᱱ ᱠᱚ ᱦᱟᱛᱟᱣ ᱞᱮᱫᱼᱟ ᱠᱚ᱾ ᱟᱢ ᱤᱱᱟᱹᱜ ᱩᱥᱩᱞ ᱜᱮᱭᱟ? ᱟᱢ ᱤᱱᱟᱹᱜ ᱩᱥᱩᱞ ᱜᱮᱭᱟ᱾ ᱚᱲᱟᱜ ᱱᱟᱜ ᱛᱟᱵᱚᱱᱤᱧ ᱥᱮᱴᱮᱨᱮᱱᱟ᱾ ᱧᱩᱛ ᱧᱩᱛ ᱴᱟᱭᱤᱢ ᱦᱩᱭᱩᱜ ᱠᱟᱱᱟ 10ᱴᱟ 20 ᱛᱟᱵᱚᱱ᱾ ᱱᱟᱥᱮᱱᱟᱜ ᱡᱟᱸᱜᱟ ᱠᱚ ᱟᱹᱨᱩᱵ ᱧᱚᱜ ᱜᱮᱭᱟ ᱛᱟᱵᱚᱱ᱾ ᱱᱟᱣᱟ ᱦᱚᱲ ᱢᱟᱠᱚ ᱟᱹᱨᱩᱵ ᱠᱚᱜᱮᱭᱟ, ᱟᱨ ᱱᱟᱣᱟ ᱜᱟᱹᱰᱤ ᱦᱚᱸᱠᱚ ᱟᱹᱨᱩᱵ ᱠᱚᱜᱮᱭᱟ᱾ ᱛᱚ ᱱᱚᱰᱮ ᱵᱚᱞᱚ ᱢᱟᱲᱟᱝ ᱨᱮ ᱥᱟᱥᱟᱝ ᱫᱟᱜ ᱨᱮᱠᱚ ᱟᱹᱨᱩᱵ ᱧᱚᱜᱮᱭᱟ ᱟᱨ ᱵᱚ ᱠᱷᱟᱹᱲ ᱠᱟᱭᱟ ᱱᱟᱜ ᱛᱟᱵᱚᱱ᱾ ᱱᱚᱛᱮᱱᱟᱜ ᱛᱟᱵᱚᱱ ᱟᱭᱳ ᱥᱮᱴᱮᱨ ᱮᱱᱟ ᱵᱟᱹᱴᱤ ᱨᱮ ᱫᱟᱜ ᱟᱹᱜᱩ ᱠᱟᱛᱮᱫ᱾ ᱪᱟᱠᱟ ᱨᱮ᱾ ᱛᱚ ᱦᱚᱞᱟ ᱢᱟ ᱛᱟᱵᱚᱱ ᱦᱮᱡ ᱦᱮᱡ ᱛᱮᱜᱮ ᱟᱹᱭᱩᱵ ᱮᱱᱟ ᱟᱨ 10ᱴᱟ ᱵᱟᱡᱟᱣ ᱮᱱᱟ ᱱᱟᱜ᱾ ᱟᱨ ᱦᱮᱡ ᱠᱟᱛᱮᱫ ᱛᱟᱵᱚᱱ ᱟᱨ ᱞᱟᱸᱜᱟ ᱜᱮ ᱵᱩᱡᱷᱟᱹᱣ ᱧᱚᱜ ᱮᱱᱟ, ᱛᱚ ᱮᱱᱠᱷᱟᱱ ᱵᱞᱚᱜ ᱠᱚ ᱵᱟᱹᱧ ᱢᱩᱪᱟᱹᱫ ᱫᱟᱲᱮᱭᱟᱫᱼᱟ᱾ ᱛᱚ ᱛᱮᱦᱮᱧ ᱵᱚ ᱢᱩᱪᱟᱹᱫ ᱠᱟᱜᱼᱟ᱾ ᱛᱚ ᱱᱚᱣᱟ ᱵᱞᱚᱜ ᱱᱟᱜ ᱪᱮᱫ ᱞᱮᱠᱟ ᱯᱮ ᱵᱩᱡᱷᱟᱹᱣ ᱠᱮᱫᱼᱟ ᱛᱟᱵᱚᱱ, ᱱᱤᱦᱟᱹᱛ ᱠᱚᱢᱮᱱᱴ ᱠᱟᱛᱮᱫ ᱯᱮ ᱞᱟᱹᱭᱟ᱾ ᱟᱨ ᱚᱠᱚᱭ ᱜᱮ ᱱᱟᱜ ᱱᱚᱣᱟ ᱪᱮᱱᱮᱞ ᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱠᱟᱜ ᱢᱟ᱾ ᱛᱚ ᱥᱟᱱᱟᱢ ᱠᱚ ᱟᱹᱞᱤᱧ ᱯᱟᱦᱴᱟ ᱠᱷᱚᱱ ᱡᱚᱦᱟᱨ ᱜᱮ᱾